ᱥᱟᱱᱟᱢ ᱫᱤᱥᱚᱢ ᱦᱚᱲ ᱠᱚ ᱡᱚᱦᱟᱨ ᱟᱨ ᱟᱛᱟᱝ ᱫᱟᱨᱟᱢ ᱢᱮᱱᱟᱜᱼᱟ ᱱᱚᱣᱟ ᱥᱟᱶᱛᱟ ᱮᱵᱷᱮᱱ ᱤᱭᱩᱴᱤᱭᱩᱵ ᱪᱮᱱᱮᱞ ᱯᱟᱦᱴᱟ ᱥᱮᱱ ᱠᱷᱚᱱ᱾ ᱛᱚ ᱛᱮᱦᱮᱧ ᱱᱩᱭ ᱥᱟᱶᱛᱟ ᱮᱵᱷᱮᱱ ᱤᱭᱩᱴᱤᱭᱩᱵ ᱪᱮᱱᱮᱞ ᱡᱟᱦᱟᱸ ᱫᱚ ᱥᱮᱴᱮᱨ ᱟᱠᱟᱱᱟᱭ ᱢᱮᱱᱫᱚ ᱵᱮᱝᱜᱚᱞ ᱯᱚᱱᱚᱛ ᱯᱩᱨᱩᱞᱤᱭᱟᱹ ᱰᱤᱥᱴᱨᱤᱠᱴ ᱨᱮ ᱱᱚᱣᱟ ᱯᱩᱨᱩᱞᱤᱭᱟᱹ ᱵᱟᱡᱟᱨ ᱨᱮ᱾ ᱛᱚ ᱧᱮᱞ ᱠᱮᱜᱼᱟ ᱵᱚᱱ ᱡᱟᱦᱟᱸ ᱟᱹᱰᱤ ᱥᱟᱸᱜᱮ ᱡᱟᱦᱟᱸ ᱟᱹᱫᱤᱵᱟᱹᱥᱤ ᱥᱟᱱᱛᱟᱲ ᱠᱚ ᱡᱟᱣᱨᱟ ᱞᱮᱱᱟ, ᱟᱫᱚ ᱚᱱᱟ ᱵᱤᱥᱚᱭ ᱛᱮᱜᱮ ᱛᱮᱦᱮᱧ ᱡᱟᱦᱟᱸ ᱮᱡᱮᱱᱰᱟ ᱠᱚ ᱥᱟᱢᱟᱝ ᱠᱮᱜᱼᱟ, ᱢᱮᱱᱫᱚ RM ᱴᱷᱮᱡ, ᱢᱮᱱᱫᱚ ᱨᱤᱡᱤᱭᱚᱱᱟᱞ ᱢᱮᱱᱮᱡᱟᱨ ᱴᱷᱮᱡ, ᱛᱚ ᱱᱩᱠᱩ ᱟᱵᱚᱨᱮᱱ ᱜᱚᱢᱠᱮ ᱠᱚ ᱢᱮᱱᱟᱜ ᱠᱚᱣᱟ ᱱᱚᱰᱮ᱾ ᱟᱫᱚ ᱚᱠᱟ ᱯᱟᱦᱴᱟ ᱥᱮᱱ ᱠᱷᱚᱱ ᱪᱮᱫ ᱪᱮᱫ ᱠᱟᱹᱢᱤ ᱠᱚ ᱠᱟᱹᱢᱤ ᱤᱫᱤᱭᱮᱫᱼᱟ ᱟᱨ ᱪᱮᱫᱟᱜ ᱛᱮᱦᱮᱧᱟᱜ ᱫᱤᱱ ᱨᱮ ᱱᱩᱱᱟᱹᱜ ᱜᱟᱱ ᱟᱹᱫᱤᱵᱟᱹᱥᱤ ᱥᱟᱱᱛᱟᱲ ᱱᱚᱣᱟ ᱯᱩᱨᱩᱞᱤᱭᱟᱹ ᱴᱳᱴᱟᱞ ᱠᱚ ᱡᱟᱢ ᱠᱮᱜᱼᱟ ᱥᱮ ᱠᱚ ᱞᱚᱠ ᱠᱮᱜᱼᱟ ᱥᱮ ᱠᱚ ᱨᱮᱞᱤ ᱠᱮᱜᱼᱟ, ᱪᱮᱫ ᱵᱟᱵᱚᱫ ᱛᱮ ᱠᱟᱹᱴᱤᱡ ᱵᱚᱱ ᱨᱚᱯᱚᱲ ᱧᱚᱜᱚᱜᱼᱟ᱾ ᱟᱪᱪᱷᱟ ᱜᱚᱢᱠᱮ, ᱯᱩᱭᱞᱩ ᱨᱮ ᱠᱟᱹᱴᱤᱡ ᱟᱵᱮᱱᱟᱜ ᱩᱯᱨᱩᱢ ᱞᱤᱧ ᱠᱩᱞᱤ ᱵᱮᱱᱟ᱾ ᱟᱹᱞᱤᱧᱟᱜ ᱧᱩᱛᱩᱢ ᱫᱚ ᱥᱚᱱᱚᱛ ᱠᱩᱢᱟᱨ ᱵᱮᱥᱨᱟ ᱟᱨ ᱯᱚᱫᱽ ᱞᱮᱠᱟ ᱛᱮᱫᱚ ᱟᱹᱫᱤᱵᱟᱹᱥᱤ ᱥᱮᱸᱜᱮᱞ ᱚᱵᱷᱤᱡᱟᱱ ᱯᱩᱨᱩᱞᱤᱭᱟᱹ ᱡᱮᱞᱟ ᱥᱚᱵᱷᱟᱯᱚᱛᱤ᱾ ᱟᱭᱢᱟ ᱥᱟᱨᱦᱟᱣ᱾ ᱛᱚ ᱱᱚᱰᱮ ᱟᱨ ᱢᱤᱫᱴᱮᱱ ᱢᱟᱨᱟᱝ ᱜᱚᱢᱠᱮ ᱢᱮᱱᱟᱭᱟ᱾ ᱜᱚᱢᱠᱮ, ᱟᱵᱮᱱᱟᱜ ᱩᱯᱨᱩᱢ? ᱥᱟᱱᱟᱢ ᱠᱚ ᱡᱚᱦᱟᱨ᱾ ᱟᱹᱞᱤᱧᱟᱜ ᱧᱩᱛᱩᱢ ᱵᱳᱭᱫᱚᱱᱟᱛᱷ ᱦᱟᱸᱥᱫᱟ᱾ ᱟᱨ ᱱᱤᱛ ᱱᱚᱣᱟ ᱟᱱᱫᱳᱞᱚᱱ ᱨᱮᱫᱚ ᱟᱹᱫᱤᱵᱟᱹᱥᱤ ᱚᱫᱷᱤᱠᱟᱨ ᱨᱚᱠᱠᱷᱟ ᱢᱚᱧᱪᱚ, ᱱᱚᱣᱟ ᱢᱚᱧᱪᱚ ᱨᱮᱱ ᱯᱨᱮᱥᱤᱰᱮᱱᱴ᱾ ᱛᱚ ᱡᱟᱭᱦᱳᱠ, ᱟᱭᱢᱟ ᱥᱟᱨᱦᱟᱣ᱾ ᱟᱪᱪᱷᱟ ᱜᱚᱢᱠᱮ, ᱛᱮᱦᱮᱧᱟᱜ ᱪᱮᱫ ᱚᱱᱠᱟᱱ ᱯᱚᱨᱤᱥᱛᱷᱤᱛᱤ ᱯᱟᱲᱟᱣᱮᱱ ᱛᱮ ᱱᱩᱱᱟᱹᱜ ᱜᱟᱱ ᱥᱟᱱᱛᱟᱲ ᱟᱹᱫᱤᱵᱟᱹᱥᱤ ᱛᱮ ᱱᱚᱣᱟ ᱨᱮᱞᱤ ᱨᱮᱵᱮᱱ ᱟᱬᱜᱚᱭᱮᱱᱟ? ᱛᱤᱦᱤᱧ ᱱᱚᱜᱼᱚᱭ ᱡᱮ ᱟᱹᱫᱤᱵᱟᱹᱥᱤ ᱠᱚᱣᱟᱜ ᱵᱷᱟᱹᱞᱟᱹᱭ ᱞᱟᱹᱜᱤᱫ ᱛᱮ ᱟᱹᱫᱤᱵᱟᱹᱥᱤ ᱞᱮᱢ ᱥᱳᱥᱟᱭᱴᱤ, tribal development corporation cooperative limited ᱡᱟᱦᱟᱸ ᱢᱮᱱᱟᱜᱼᱟ, ᱛᱚ ᱚᱱᱟ ᱛᱟᱞᱟᱛᱮ ᱟᱹᱫᱤᱵᱟᱹᱥᱤ ᱠᱚ ᱰᱮᱵᱷᱞᱚᱯ ᱞᱟᱹᱜᱤᱫ ᱟᱹᱰᱤ ᱞᱮᱠᱟᱱᱟᱜ ᱥᱠᱤᱢ ᱢᱮᱱᱟᱜᱼᱟ᱾ ᱢᱤᱫᱴᱟᱝ ᱜᱳᱴᱟᱨᱤ ᱥᱠᱤᱢ, ᱡᱟᱦᱟᱸ ᱫᱚ ᱦᱩᱭᱩᱜ ᱠᱟᱱᱟ ᱪᱷᱟᱜᱚᱞ ᱯᱟᱞᱚᱱ, ᱢᱮᱨᱚᱢ ᱪᱟᱥ, ᱚᱱᱟ ᱫᱚ ᱥᱚᱨᱠᱟᱨ ᱯᱩᱨᱟᱹ ᱯᱷᱨᱤ ᱮᱢᱟ ᱠᱚᱣᱟ ᱴᱟᱠᱟ, ᱚᱱᱟ ᱨᱮᱫᱚ ᱡᱟᱦᱟᱱᱟᱜ ᱨᱤᱴᱟᱨᱱ ᱵᱟᱭ ᱞᱟᱜᱟᱜᱼᱟ᱾ ᱛᱚ ᱱᱤᱛ ᱚᱱᱟ ᱨᱮᱱᱟᱜ ᱴᱟᱠᱟ 2021 ᱥᱟᱞ ᱨᱮ ᱢᱚᱧᱡᱩᱨ ᱞᱮᱱᱟ᱾ ᱛᱚ 2021 ᱥᱟᱞ ᱨᱮ ᱢᱚᱧᱡᱩᱨ ᱞᱮᱱᱟ 2 ᱠᱳᱴᱤ 45 ᱞᱟᱠᱷ 91,221 ᱠᱳᱴᱤ ᱴᱟᱠᱟ᱾ ᱛᱚ ᱚᱱᱟ ᱴᱟᱠᱟ ᱨᱮ ᱟᱹᱰᱤᱜᱟᱱ SHG group ᱠᱚ ᱱᱚᱣᱟ ᱠᱚ ᱧᱟᱢ ᱠᱮᱭᱟ᱾ ᱛᱚ ᱱᱚᱣᱟ ᱰᱤᱯᱟᱨᱴᱢᱮᱱᱴᱟᱜ ᱜᱟᱯᱞᱟᱛᱤ ᱠᱷᱟᱹᱛᱤᱨ ᱛᱮ ᱢᱮᱨᱚᱢ ᱠᱤᱨᱤᱧ ᱴᱮᱱᱰᱟᱨ ᱵᱟᱭ ᱦᱩᱭ ᱞᱮᱱᱟ᱾ ᱟᱨ ᱴᱮᱱᱰᱟᱨ ᱵᱟᱝ ᱛᱮ ᱡᱟᱦᱟᱸ ᱫᱚ ᱯᱩᱨᱟᱹ ᱥᱟᱵᱥᱤᱰᱤ ᱞᱳᱱ, ᱥᱟᱵᱥᱤᱰᱤ ᱥᱠᱤᱢ ᱠᱟᱱᱟ, ᱱᱚᱣᱟ ᱫᱚ ᱴᱟᱠᱟ ᱨᱩᱣᱟᱹᱲ ᱵᱟᱭ ᱞᱟᱜᱟᱜᱼᱟ᱾ ᱛᱚ ᱱᱤᱛ ᱚᱱᱟ ᱴᱟᱠᱟ ᱧᱟᱢ ᱠᱟᱛᱮ ᱦᱚᱲ ᱢᱮᱨᱚᱢ ᱠᱚ ᱠᱤᱨᱤᱧ ᱠᱮᱠᱚᱣᱟ ᱟᱨ ᱩᱱᱠᱩ ᱟᱯᱱᱟᱨ ᱛᱮᱠᱚ ᱛᱤᱸᱜᱩ ᱠᱮᱴᱮᱡ ᱠᱚᱜᱼᱟ᱾ ᱱᱚᱝᱠᱟᱱᱟᱜ ᱥᱠᱤᱢ ᱡᱟᱦᱟᱸ ᱱᱤᱛ ᱫᱷᱟᱹᱵᱤᱡ ᱛᱮ ᱵᱟᱠᱚ ᱧᱟᱢ ᱫᱟᱲᱮᱭᱟᱫᱟ᱾ ᱛᱚ ᱱᱩᱱ ᱢᱟᱨᱟᱝ ᱢᱤᱫᱴᱟᱝ ᱚᱱᱱᱟᱭ ᱱᱩᱠᱩ ᱠᱚ ᱵᱟᱲᱟᱭ ᱦᱚᱪᱚ ᱠᱮᱫᱟ, ᱱᱚᱣᱟ ᱚᱱᱱᱟᱭ ᱨᱮᱱᱟᱜ ᱯᱨᱚᱛᱤᱵᱟᱫ 1 ᱱᱚᱢᱵᱚᱨ᱾ 2 ᱱᱚᱢᱵᱚᱨ ᱫᱚ ᱠᱟᱱᱟ SHG group ᱠᱚ ᱡᱟᱦᱟᱸ ᱢᱮᱱᱟᱜᱼᱟ, MCL loan, ᱩᱱᱠᱩ ᱢᱮᱨᱚᱢ ᱵᱤᱵᱷᱤᱱᱱᱚ ᱪᱟᱥ ᱞᱟᱹᱜᱤᱫ ᱛᱮ ᱞᱳᱱ ᱠᱚ ᱧᱟᱢᱟ, ᱥᱮ ᱩᱱᱠᱩ ᱰᱮᱵᱷᱞᱚᱯ ᱞᱟᱹᱜᱤᱫ ᱞᱳᱱ, ᱢᱮᱱᱠᱷᱟᱱ ᱱᱩᱠᱩ ᱞᱳᱱ ᱵᱟᱠᱚ ᱢᱚᱧᱡᱩᱨ ᱞᱮᱱ ᱛᱟᱠᱚᱣᱟ᱾ ᱩᱱᱠᱩ ᱠᱚ ᱮᱯᱞᱤᱠᱮᱥᱚᱱ ᱞᱮᱫᱟ, ᱢᱚᱧᱡᱩᱨ ᱞᱮᱱᱟ, ᱢᱚᱧᱡᱩᱨ ᱠᱟᱛᱮ ᱩᱱᱠᱩ ᱫᱚᱞ ᱚᱱᱟ ᱞᱳᱱ ᱵᱟᱠᱚ ᱮᱢᱟᱜ ᱠᱚᱣᱟ᱾ ᱛᱚ ᱱᱤᱛ ᱩᱱᱠᱩ ᱰᱤᱢᱟᱱᱰ ᱫᱚ ᱦᱩᱭᱩᱜ ᱠᱟᱱᱟ ᱡᱮ ᱮᱴᱟᱜ ᱠᱚ ᱵᱟᱠᱚ ᱥᱳᱫᱷ ᱠᱟᱫᱟ, ᱮᱴᱟᱜ ᱤᱡ ᱵᱟᱭ ᱥᱳᱫᱷ ᱠᱟᱫᱟ, ᱤᱧᱤᱧ ᱮᱯᱞᱟᱭ ᱠᱮᱫᱟ, ᱛᱚ ᱤᱧᱟᱹᱜ ᱴᱟᱠᱟ ᱢᱚᱧᱡᱩᱨ ᱠᱟᱱᱟ, ᱥᱚᱨᱠᱟᱨᱮ ᱮᱢ ᱠᱟᱫᱟ, ᱛᱚ ᱟᱢ ᱫᱚ ᱟᱨᱮᱢ ᱪᱮᱫᱟᱜ ᱮᱢ ᱵᱚᱱᱫᱚᱭ ᱛᱤᱧᱟᱹ? ᱨᱤᱡᱤᱭᱚᱱᱟᱞ ᱢᱮᱱᱮᱡᱟᱨ ᱱᱩᱭ ᱯᱩᱨᱩᱞᱤᱭᱟᱹ ᱱᱩᱭ ᱵᱚᱱᱫᱚᱭᱮᱫᱟ᱾ ᱳᱭᱮᱥᱴ ᱵᱮᱝᱜᱚᱞ ᱡᱟᱦᱟᱸ ᱢᱮᱱᱮᱡᱤᱝ ᱰᱤᱨᱮᱠᱴᱚᱨ ᱡᱟᱦᱟᱸ TDCC ᱚᱸᱰᱮ ᱠᱷᱚᱡ ᱠᱚ ᱮᱢ ᱮᱫᱟ, ᱟᱨ ᱱᱩᱭᱮ ᱵᱚᱱᱫᱚᱭᱮᱫᱟ, ᱱᱚᱣᱟ ᱚᱱᱱᱟᱭ᱾ ᱛᱚ ᱚᱱᱟ ᱚᱱᱱᱟᱭ ᱵᱤᱨᱩᱫᱽ ᱨᱮ, ᱠᱟᱨᱚᱱ ᱥᱚᱨᱠᱟᱨ ᱦᱟᱸᱰᱮ ᱠᱷᱚᱡ ᱵᱷᱮᱡᱟᱭᱮᱫᱟ ᱟᱨ ᱟᱢ ᱦᱮᱡ ᱠᱟᱛᱮ ᱱᱚᱰᱮ ᱦᱚᱨᱮᱢ ᱟᱴᱠᱟᱣ ᱠᱟᱹᱫᱤᱧ ᱠᱟᱱᱟ, ᱟᱢ ᱟᱨᱮᱢ, ᱱᱚᱣᱟ ᱟᱹᱰᱤ ᱢᱟᱨᱟᱝ ᱚᱱᱱᱟᱭ᱾ ᱛᱚ ᱡᱟᱛᱮ ᱚᱱᱟ ᱠᱚ ᱧᱟᱢ ᱢᱟ᱾ 3 ᱱᱟᱢᱵᱟᱨ ᱫᱚ ᱦᱩᱭᱩᱜ ᱠᱟᱱᱟ ᱯᱩᱨᱩᱞᱤᱭᱟᱹ TDCC limited Purulia ᱨᱮᱱᱟᱜ ᱡᱟᱦᱟᱸ ᱜᱮᱥᱴ ᱦᱟᱣᱩᱥ, ᱚᱱᱟᱨᱮ ᱚᱱᱱᱟᱭ ᱵᱷᱟᱵᱽᱛᱮ ᱱᱚᱰᱮᱱᱤᱡ ᱨᱤᱡᱤᱭᱚᱱᱟᱞ ᱢᱮᱱᱮᱡᱟᱨ ᱥᱟᱶᱛᱮ ᱟᱨ ᱢᱤᱫᱴᱟᱝ ᱚᱯᱷᱤᱥᱟᱨ, ᱱᱩᱠᱤᱱ ᱱᱚᱰᱮ ᱢᱮᱱᱟᱜ ᱠᱤᱱᱟᱹ᱾ ᱟᱫᱚ ᱡᱮᱦᱮᱛᱩ ᱱᱚᱰᱮᱱᱤᱡ RM ᱜᱮ ᱦᱮᱰ ᱠᱟᱱᱟᱭ, ᱟᱞᱮ ᱞᱮ ᱢᱮᱱ ᱠᱮᱫᱟ, ᱟᱢ ᱛᱚ ᱡᱮᱦᱮᱛᱩ ᱦᱟᱣᱩᱥ ᱨᱮᱱᱴ ᱮᱢ ᱧᱟᱢ ᱮᱫᱟ, 12,000 ᱦᱟᱣᱩᱥ ᱨᱮᱱᱴ ᱮ ᱧᱟᱢᱟ᱾ ᱟᱨ ᱱᱚᱣᱟ ᱜᱮᱥᱴ ᱦᱟᱣᱩᱥ ᱫᱚ TDCC ᱨᱮᱱᱟᱜ ᱯᱟᱨᱥᱚᱱᱟᱞ ᱯᱷᱟᱱᱰ ᱛᱮ ᱵᱮᱱᱟᱣ ᱠᱟᱱᱟ᱾ ᱚᱱᱟ ᱫᱚ ᱡᱟᱦᱟᱸᱭ TDCC ᱥᱮ ᱞᱮᱢᱯᱥ ᱨᱮᱱ ᱜᱮᱥᱴ ᱠᱚᱠᱚ ᱦᱤᱡᱩᱜᱼᱟ, ᱩᱱᱠᱩ ᱠᱚ ᱛᱟᱦᱮᱱᱟ᱾ ᱢᱮᱱᱠᱷᱟᱱ ᱚᱱᱟ ᱡᱟᱭᱜᱟ ᱨᱮ ᱱᱩᱭ ᱱᱤᱛ ᱚᱱᱟ ᱜᱮᱥᱴ ᱦᱟᱣᱩᱥ ᱠᱚᱵᱽᱡᱟ ᱠᱟᱛᱮ ᱢᱮᱱᱟᱭᱟ᱾ ᱟᱨ ᱱᱚᱛᱮ ᱦᱟᱣᱩᱥ ᱨᱮᱱᱴ ᱴᱟᱠᱟ 12,000, ᱚᱱᱟ ᱦᱚᱸ ᱟᱭᱟᱜ ᱯᱮ ᱥᱞᱤᱯ ᱨᱮ ᱵᱚᱞᱚᱜ ᱠᱟᱱᱟ᱾ ᱡᱩᱫᱤ ᱚᱱᱟ ᱵᱟᱭ ᱦᱟᱛᱟᱣ ᱠᱮᱭᱟ, ᱴᱷᱤᱠ ᱜᱮ ᱛᱟᱦᱮᱸ ᱠᱟᱱᱟ, ᱢᱮᱱᱠᱷᱟᱱ ᱚᱱᱛᱮ ᱦᱟᱣᱩᱥ ᱨᱮᱱᱴ ᱦᱚᱸᱭ ᱦᱟᱛᱟᱣ ᱮᱫᱟ ᱟᱨ ᱱᱚᱛᱮ ᱦᱚᱸᱭ ᱫᱚᱠᱷᱚᱞ ᱟᱠᱟᱫᱟ᱾ ᱚᱱᱟ ᱦᱚᱛᱮᱡ ᱛᱮ ᱱᱚᱣᱟ ᱵᱤᱨᱩᱫᱽ ᱨᱮ ᱡᱮ ᱱᱤᱭᱟᱹ ᱟᱹᱰᱤ ᱞᱟᱜᱮ ᱠᱮ ᱞᱟᱜᱮ ᱟᱲᱟᱜ ᱦᱩᱭᱩᱜᱼᱟ, ᱱᱚᱣᱟ ᱫᱟᱹᱵᱤ ᱥᱟᱢᱟᱝ ᱮᱱᱟ᱾ 4 ᱱᱟᱢᱵᱟᱨ ᱦᱩᱭᱩᱜ ᱠᱟᱱᱟ, ᱥᱟᱱᱟᱢ ᱞᱮᱢᱯᱥ ᱥᱚᱢᱤᱛᱤ ᱨᱮ ᱡᱟᱦᱟᱸ ᱢᱤᱫᱴᱟᱝ ᱯᱚᱨᱤᱪᱟᱞᱚᱱ ᱞᱟᱹᱜᱤᱫ ᱵᱳᱨᱰ ᱢᱮᱱᱟᱜᱼᱟ, ᱡᱮᱢᱚᱱ ᱥᱠᱩᱞ ᱵᱷᱳᱴ ᱦᱩᱭᱩᱜᱼᱟ, ᱛᱚ ᱞᱮᱢᱯᱥ ᱦᱚᱸ ᱵᱷᱳᱴ ᱞᱮᱱᱠᱷᱟᱱ ᱚᱸᱰᱮ ᱥᱮᱠᱨᱮᱴᱟᱨᱤ ᱟᱨ ᱚᱸᱰᱮ ᱵᱚᱰᱤ ᱠᱚ ᱵᱮᱱᱟᱜᱼᱟ᱾ ᱩᱱᱠᱩ ᱞᱮᱢᱯᱥ ᱴᱷᱤᱠ ᱢᱚᱛᱚ ᱪᱟᱞᱟᱜ ᱠᱟᱱᱟ ᱥᱮ ᱵᱟᱭ ᱪᱟᱞᱟᱜ ᱠᱟᱱᱟ, ᱥᱩᱡᱳᱜᱽ ᱥᱩᱵᱤᱫᱷᱟ ᱠᱚ ᱧᱟᱢ ᱮᱫᱟ ᱥᱮ ᱵᱟᱝ, ᱩᱱᱠᱩ ᱠᱚ ᱟᱹᱪᱩ ᱪᱟᱞᱟᱣᱟ᱾ ᱢᱮᱱᱠᱷᱟᱱ ᱱᱤᱛ ᱚᱱᱟ ᱵᱚᱱᱫᱚ ᱢᱮᱱᱟᱜᱼᱟ, ᱟᱨ ᱚᱱᱟᱛᱮ ᱱᱚᱣᱟ ᱞᱮᱢᱯᱥ ᱴᱷᱤᱠ ᱴᱷᱟᱠ ᱵᱟᱭ ᱪᱟᱞᱟᱜ ᱠᱟᱱᱟ᱾ ᱟᱨ ᱱᱩᱠᱩ ᱟᱫᱷᱤᱠᱟᱨᱤᱠ ᱢᱟᱱᱮ ᱚᱯᱷᱤᱥᱟᱨ ᱥᱟᱶᱛᱮ ᱞᱮᱢᱯᱥ ᱥᱴᱟᱯ ᱱᱤᱛ ᱱᱚᱜᱼᱚ ᱱᱚᱝᱠᱟᱱᱟᱜ ᱜᱟᱯᱷᱞᱟᱛᱤ ᱪᱟᱞᱟᱜ ᱠᱟᱱᱟ ᱟᱨ ᱟᱵᱚ ᱟᱹᱫᱤᱵᱟᱹᱥᱤ ᱵᱚ ᱵᱚᱧᱪᱤᱛᱚᱜ ᱠᱟᱱᱟ᱾ ᱚᱱᱟᱛᱮ ᱢᱮᱱ ᱦᱩᱭᱱᱟ ᱚᱵᱤᱞᱚᱢᱵᱮ ᱱᱚᱣᱟ ᱵᱷᱳᱴ ᱦᱩᱭ ᱦᱚᱪᱚᱭ ᱦᱩᱭᱩᱜᱼᱟ᱾ ᱱᱟᱢᱵᱟᱨ 5, ᱥᱟᱱᱟᱢ ᱞᱮᱢᱯ ᱨᱮ ᱟᱹᱰᱤᱜᱟᱱ ᱠᱚᱨᱢᱤ ᱱᱤᱛᱚᱜ ᱠᱚ ᱜᱚᱡ ᱟᱠᱟᱱᱟ, ᱨᱤᱴᱟᱭᱟᱨ ᱟᱠᱟᱱᱟ, ᱱᱚᱣᱟ ᱯᱷᱟᱸᱠᱟ ᱢᱮᱱᱟᱜᱼᱟ᱾ ᱛᱚ ᱵᱤᱱᱟᱹ ᱟᱫᱷᱤᱠᱟᱨᱤᱠ ᱛᱮ ᱞᱮᱢᱯ ᱪᱤᱠᱟᱹᱛᱮ ᱪᱟᱞᱟᱜᱼᱟ? ᱟᱹᱫᱤᱵᱟᱹᱥᱤᱭᱟᱜ ᱱᱚᱣᱟ ᱢᱤᱫᱴᱟᱝ ᱡᱮᱦᱮᱛᱩ ᱥᱯᱮᱥᱟᱞ ᱵᱨᱟᱧᱪ ᱠᱟᱱᱟ, ᱱᱚᱣᱟ ᱨᱮᱫᱚ ᱠᱤᱱᱛᱩ ᱟᱵᱚᱨᱮᱱ ᱠᱟᱹᱢᱤᱭᱟᱹ ᱠᱚᱜᱮ ᱵᱟᱹᱱᱩᱜ᱾ ᱡᱮ ᱠᱟᱹᱢᱤᱭᱟᱹ ᱠᱚ ᱵᱟᱹᱱᱩᱜ ᱠᱚ ᱠᱷᱟᱡ ᱠᱟᱹᱢᱤᱭᱟᱭ ᱪᱤᱠᱟᱹᱛᱮ? ᱟᱨ ᱱᱚᱰᱮ ᱦᱟᱡᱟᱨ ᱦᱟᱡᱟᱨ ᱟᱵᱚᱨᱮᱱ ᱥᱚᱫᱚᱥᱥᱚ ᱥᱚᱫᱚᱥᱥᱟ ᱢᱮᱱᱟᱜ ᱠᱚᱣᱟ, ᱛᱚ ᱩᱱᱠᱩ ᱟᱥᱟ ᱠᱟᱛᱮᱫ ᱢᱮᱱᱟᱜ ᱠᱚᱣᱟ, ᱱᱚᱰᱮ ᱥᱩᱡᱳᱜᱽ ᱥᱩᱵᱤᱫᱷᱟ ᱵᱟᱠᱚ ᱧᱟᱢ ᱮᱫᱟ᱾ ᱚᱱᱟᱛᱮ ᱢᱮᱱ ᱦᱩᱭᱩᱜᱼᱟ, ᱤᱢᱤᱰᱤᱭᱮᱴ ᱚᱱᱟ ᱡᱟᱦᱟᱸ ᱯᱷᱟᱸᱠᱟ ᱢᱮᱱᱟᱜᱼᱟ, ᱱᱚᱣᱟ ᱠᱚ ᱥᱩᱱᱱᱚ ᱯᱚᱫ ᱯᱩᱨᱚᱱ ᱦᱩᱭᱩᱜᱼᱟ, ᱟᱨ ᱵᱟᱝ ᱠᱟᱹᱢᱤ ᱪᱤᱠᱟᱹᱛᱮ ᱦᱩᱭᱩᱜᱼᱟ? ᱚᱱᱟ ᱠᱤ ᱵᱟᱫ ᱡᱟᱦᱟᱸ ᱞᱮᱢᱯ ᱥᱳᱥᱟᱭᱴᱤ ᱨᱮ ᱟᱵᱚᱣᱟᱜ ᱥᱳᱪᱟᱞᱚᱭ, ᱢᱟᱱᱮ ᱫᱟᱜ ᱥᱮ ᱨᱟᱪᱟᱥᱮ ᱨᱮᱱᱟᱜ ᱵᱮᱵᱚᱥᱛᱷᱟ ᱟᱹᱰᱤᱜᱟᱱ ᱞᱮᱢᱯᱥ ᱨᱮ ᱱᱤᱛ ᱟᱹᱣᱨᱤ ᱵᱟᱹᱱᱩᱜᱼᱟ᱾ ᱢᱮᱱᱟᱜ ᱠᱷᱟᱱ ᱢᱤᱫᱴᱟᱝ ᱢᱮᱱᱟᱜᱼᱟ ᱡᱮᱱᱴᱥ, ᱞᱮᱰᱤᱥ ᱞᱟᱹᱜᱤᱫ ᱵᱟᱹᱱᱩᱜᱼᱟ᱾ ᱚᱱᱟ ᱢᱮᱱ ᱦᱩᱭᱱᱟ, ᱱᱤᱛ ᱫᱷᱟᱹᱵᱤᱡ ᱪᱮᱫᱟᱜ ᱵᱟᱭ ᱦᱩᱭ ᱠᱟᱱᱟ? ᱱᱤᱛᱚᱜ ᱡᱚᱛᱚᱭ ᱞᱟᱹᱭᱫᱟ ᱱᱤᱨᱢᱚᱞ ᱵᱟᱝᱞᱟ, ᱱᱤᱨᱢᱚᱞ ᱵᱷᱟᱨᱚᱛ, ᱛᱚ ᱟᱹᱫᱤᱵᱟᱹᱥᱤ ᱵᱮᱞᱟ ᱫᱚ ᱵᱟᱹᱱᱩᱜᱼᱟ ᱪᱮᱫᱟᱜ? ᱡᱚᱛᱚ ᱡᱟᱭᱜᱟ ᱨᱮᱜᱮ ᱦᱩᱭᱱᱟ, ᱱᱚᱰᱮ ᱫᱚ ᱟᱹᱫᱤᱵᱟᱹᱥᱤ ᱠᱚ ᱵᱮᱞᱟ ᱨᱮ ᱟᱯᱟᱨᱛᱷᱮᱰ ᱦᱩᱭᱩᱜ ᱠᱟᱱᱟ᱾ ᱱᱚᱣᱟ ᱚᱵᱤᱞᱚᱢᱵᱚ ᱵᱚᱱᱫᱚ ᱦᱩᱭᱩᱜᱼᱟ᱾ ᱟᱨ ᱡᱟᱛᱮ ᱚᱱᱟ ᱠᱚ ᱴᱷᱤᱠ ᱴᱷᱟᱠ ᱧᱮᱞ ᱥᱮ ᱦᱩᱭ ᱦᱚᱪᱚᱭ ᱞᱟᱹᱜᱤᱫ ᱛᱮ ᱟᱢ ᱨᱤᱡᱤᱭᱚᱱᱟᱞ ᱢᱮᱱᱮᱡᱟᱨ ᱫᱟᱭᱤᱛᱛᱚ ᱦᱟᱛᱟᱣ ᱦᱩᱭᱩᱜ ᱛᱟᱢᱟ᱾ ᱟᱢ ᱛᱟᱦᱮᱱ ᱛᱮ ᱪᱮᱫᱟᱜ ᱟᱨ ᱱᱚᱰᱮ ᱱᱚᱝᱠᱟᱜᱼᱟ? ᱢᱮᱱᱫᱟ, ᱴᱷᱤᱠ ᱜᱮᱧ ᱧᱮᱞᱟ᱾ ᱛᱟᱨᱯᱚᱨ ᱱᱟᱢᱵᱟᱨ 7, ᱟᱹᱫᱤᱵᱟᱹᱥᱤ ᱡᱟᱦᱟᱸ ᱛᱤᱱᱟᱹᱜ ᱠᱚᱨᱢᱚᱪᱟᱨᱤ ᱢᱮᱱᱟᱜ ᱠᱚᱣᱟ, ᱱᱩᱠᱩ ᱠᱚ ᱪᱮᱛᱟᱱ ᱨᱮ ᱦᱩᱢᱠᱤ, ᱴᱚᱨᱪᱟᱨᱤᱝ, ᱟᱹᱰᱤ ᱞᱮᱠᱟᱱᱟᱜ ᱨᱤᱜᱤᱝ, ᱱᱚᱣᱟ ᱠᱚ ᱪᱟᱞᱟᱜ ᱠᱟᱱᱟ᱾ ᱪᱮᱫ ᱞᱮᱠᱟ? ᱚᱠᱚᱭ ᱠᱟᱹᱢᱤᱭᱟᱹ ᱚᱥᱩᱵᱤᱫᱷᱟ ᱨᱮ ᱯᱟᱲᱟᱣᱮᱱ ᱠᱷᱟᱱ ᱩᱱᱤ ᱪᱷᱩᱴᱤᱭ ᱚᱞᱟ᱾ ᱪᱷᱩᱴᱤ ᱚᱞ ᱞᱮᱠᱷᱟᱱ ᱤᱧ 2 ᱫᱤᱱ 3 ᱫᱤᱱ ᱵᱟᱹᱧ ᱦᱮᱡ ᱫᱟᱲᱮᱭᱟᱜᱼᱟ, ᱤᱧ ᱨᱮᱱ ᱜᱤᱫᱽᱨᱟᱹ ᱥᱮ ᱡᱟᱦᱟᱱᱟᱜ ᱵᱟᱹᱦᱩ ᱥᱮ ᱤᱧᱟᱹᱜ ᱯᱚᱨᱤᱵᱟᱨ ᱨᱮ ᱚᱥᱩᱵᱤᱫᱷᱟ ᱦᱩᱭ ᱠᱟᱱᱟ᱾ ᱱᱚᱣᱟ ᱚᱞ ᱠᱟᱛᱮ ᱚᱱᱟᱭ ᱠᱷᱟᱹᱨᱤᱡ ᱟᱠᱟᱫ ᱛᱟᱠᱚᱣᱟ, ᱵᱟᱭ ᱮᱞᱟᱣ ᱟᱠᱟᱫᱟ᱾ ᱵᱟᱝ ᱦᱮᱡ ᱠᱷᱟᱹᱛᱤᱨ ᱛᱮ 2-3 ᱫᱤᱱ ᱨᱮᱱᱟᱜ ᱵᱮᱛᱚᱱ ᱦᱚᱸᱭ ᱜᱮᱫ ᱟᱠᱟᱫ ᱛᱟᱠᱚᱣᱟ᱾ ᱟᱨ ᱟᱫᱷᱟᱱ ᱠᱚ ᱪᱮᱛᱟᱱ ᱨᱮ ᱱᱚᱝᱠᱟᱭ ᱟᱪᱚᱨᱚᱱ ᱟᱠᱟᱫᱟ, 2-3 ᱢᱟᱹᱦᱱᱟᱹ ᱨᱮᱱᱟᱜ ᱵᱮᱛᱚᱱ ᱦᱚᱸᱭ ᱵᱚᱱᱫᱚ ᱠᱟᱛᱮ ᱫᱚᱦᱚ ᱞᱮᱫ ᱛᱟᱠᱚᱣᱟ, 3 ᱢᱟᱥ ᱵᱟᱫᱮ ᱮᱢ ᱟᱠᱟᱫ ᱠᱚᱣᱟ᱾ ᱛᱚ ᱱᱚᱜᱼᱚ ᱱᱚᱝᱠᱟᱱᱟᱜ ᱢᱤᱫᱴᱟᱝ ᱚᱛᱛᱟᱪᱟᱨ, ᱚᱱᱟ ᱠᱤ ᱵᱟᱫ ᱡᱟᱦᱟᱸ ᱥᱟᱝᱥᱠᱨᱤᱛᱤᱠ ᱚᱱᱩᱥᱴᱷᱟᱱ ᱦᱩᱭᱱᱟ 2023 ᱨᱮ, ᱢᱟᱱᱮ ᱮᱱᱮᱡ ᱥᱮᱨᱮᱧ ᱟᱵᱚᱣᱟᱜ ᱞᱟᱭᱼᱞᱟᱠᱪᱟᱨ ᱵᱟᱧᱪᱟᱣ ᱞᱟᱹᱜᱤᱫ ᱛᱮ, ᱱᱚᱣᱟ ᱨᱮ ᱜᱚᱵᱷᱢᱮᱱᱴ ᱥᱮ ᱞᱮᱢᱯ ᱥᱳᱥᱟᱭᱴᱤ ᱨᱮ ᱚᱱᱟ ᱠᱚ ᱵᱟᱠᱷᱨᱟ ᱛᱮ ᱵᱟᱡᱮᱴ ᱢᱮᱱᱟᱜᱼᱟ᱾ ᱛᱚ ᱚᱱᱟᱨᱮ ᱱᱟᱢᱵᱟᱨ 1, ᱮᱱᱮᱡ ᱥᱮᱨᱮᱧ ᱫᱚᱞ ᱟᱹᱜᱩ ᱠᱚ ᱞᱟᱹᱜᱤᱫ, ᱦᱤᱡᱩᱜ ᱥᱮᱱᱚᱜ ᱞᱟᱹᱜᱤᱫ ᱜᱟᱹᱰᱤ ᱵᱷᱟᱲᱟ, ᱚᱱᱟ 50% ᱟᱡ ᱠᱟᱴᱟᱣ ᱠᱟᱛᱮ ᱫᱚᱦᱚ ᱠᱟᱛᱮ ᱵᱟᱭ ᱮᱢᱟᱫ ᱠᱚᱣᱟ᱾ ᱛᱚ ᱟᱹᱰᱤ ᱢᱟᱨᱟᱝ ᱚᱱᱱᱟᱭ ᱦᱩᱭᱱᱟ᱾ ᱱᱟᱢᱵᱟᱨ 2, ᱩᱱᱠᱩ ᱡᱚᱢ ᱧᱩ ᱞᱟᱹᱜᱤᱫ ᱱᱚᱰᱮ ᱵᱟᱡᱮᱴ ᱢᱮᱱᱟᱜᱼᱟ᱾ ᱛᱚ ᱱᱚᱣᱟ ᱡᱚᱢ ᱧᱩ ᱨᱮᱦᱚᱸ ᱟᱹᱫᱤᱵᱟᱹᱥᱤ ᱠᱚ ᱞᱟᱹᱜᱤᱫ ᱛᱮ ᱱᱚᱝᱠᱟᱱᱟᱜ ᱢᱤᱫᱴᱟᱝ ᱡᱚᱢ ᱧᱩ, ᱥᱚᱵᱽᱡᱤ ᱥᱩᱲᱟᱹ ᱠᱮᱫᱟ ᱟᱹᱰᱤ ᱛᱷᱟᱨᱰ ᱠᱞᱟᱥ, ᱡᱟᱦᱟᱸ ᱫᱚ ᱮᱠᱫᱚᱢ ᱫᱟᱜ ᱢᱟᱹᱰᱤ ᱞᱮᱠᱟ ᱨᱟᱥᱮ᱾ ᱟᱨ ᱟᱡ ᱞᱟᱹᱜᱤᱫ ᱫᱚ ᱵᱤᱨᱟᱴ VIP, ᱟᱠᱚ ᱥᱴᱟᱯ ᱞᱟᱹᱜᱤᱫ ᱫᱚ ᱮᱠᱫᱚᱢ ᱡᱤᱞ ᱟᱛᱮ ᱵᱟᱹᱠᱤ ᱟᱹᱰᱤ VIP ᱡᱚᱢ ᱧᱩ, ᱡᱤᱞ ᱩᱛᱩ ᱫᱟᱠᱟ ᱥᱟᱶᱛᱮ ᱟᱨᱚ ᱵᱚᱦᱩ ᱠᱤᱪᱷᱩ᱾ ᱛᱚ ᱱᱚᱜᱼᱚᱭ ᱡᱮ ᱧᱮᱞᱚᱜ ᱠᱟᱱᱟ, ᱟᱹᱫᱤᱵᱟᱹᱥᱤ ᱵᱮᱞᱟ ᱫᱚ ᱱᱚᱜᱼᱚ ᱱᱚᱝᱠᱟᱱᱟᱜ ᱟᱹᱰᱤ ᱢᱟᱨᱟᱝ ᱞᱟᱛᱟᱨ ᱥᱮ ᱱᱮᱜᱽᱞᱤᱡᱮᱱᱥᱤ, ᱢᱟᱱᱮ ᱵᱚᱨᱱᱚ ᱵᱤᱫᱽᱫᱮᱥᱤ ᱤᱭᱩᱡᱽ ᱦᱩᱭᱩᱜ ᱠᱟᱱᱟ, ᱵᱮᱵᱚᱦᱟᱨ ᱦᱩᱭᱩᱜ ᱠᱟᱱᱟ, ᱟᱹᱰᱤ ᱢᱟᱨᱟᱝ ᱵᱟᱹᱲᱤᱡ ᱦᱩᱭᱩᱜ ᱠᱟᱱᱟ᱾ ᱚᱱᱟᱛᱮ ᱢᱮᱱᱟ, ᱮᱴᱟᱜ ᱦᱚᱸᱛᱚ ᱱᱚᱝᱠᱟᱱᱟᱜ ᱦᱩᱭᱩᱜ ᱠᱟᱱᱟ, ᱥᱟᱝᱥᱠᱨᱤᱛᱤᱠ ᱚᱱᱩᱥᱴᱷᱟᱱ ᱥᱮ ᱮᱱᱮᱡ ᱥᱮᱨᱮᱧ ᱡᱟᱦᱟᱸ ᱠᱚᱨᱮ, ᱩᱱᱠᱩ ᱫᱚ ᱵᱮᱥ ᱠᱚ ᱡᱚᱢ ᱦᱚᱪᱚᱭᱮᱫ ᱠᱚᱣᱟ᱾ ᱛᱚ ᱱᱚᱝᱠᱟ ᱪᱮᱫᱟᱜ ᱦᱩᱭᱱᱟ? ᱟᱢ ᱪᱮᱫᱟᱜ ᱵᱟᱢ ᱧᱮᱞ ᱞᱮᱫᱟ? ᱟᱹᱫᱤᱵᱟᱹᱥᱤ ᱦᱚᱛᱮᱡ ᱛᱮᱫᱚ ᱱᱚᱣᱟ ᱨᱮ ᱟᱢ ᱱᱚᱝᱠᱟᱱᱟᱜ ᱫᱷᱮᱭᱟᱱ ᱵᱟᱢ ᱮᱢᱟᱜ ᱠᱟᱱᱟ, ᱥᱮ ᱤᱪᱪᱷᱟᱹ ᱠᱨᱤᱛ ᱵᱷᱟᱵᱽᱛᱮ ᱱᱚᱣᱟᱢ ᱠᱚᱨᱟᱣ ᱮᱫᱟ? ᱱᱚᱣᱟ ᱠᱤᱱᱛᱩ ᱴᱷᱤᱠ ᱵᱟᱭ ᱦᱩᱭᱩᱜ ᱠᱟᱱᱟ᱾ ᱱᱚᱣᱟ ᱤᱢᱤᱰᱤᱭᱮᱴ ᱴᱷᱤᱠ ᱦᱩᱭᱩᱜ ᱛᱟᱢᱟ᱾ ᱟᱹᱰᱤ ᱢᱟᱨᱟᱝ ᱱᱤᱨᱡᱟᱛᱚᱱ ᱠᱟᱱᱟ ᱱᱚᱣᱟ᱾ ᱟᱨ ᱩᱱᱠᱩ ᱥᱟᱨᱴᱤᱯᱷᱤᱠᱮᱴ ᱠᱚ ᱧᱟᱢ ᱮᱫᱟ, ᱡᱟᱦᱟᱸᱭ ᱫᱚ ᱰᱤᱥᱴᱨᱤᱠᱴ ᱪᱟᱢᱯᱤᱭᱟᱱᱚᱜ ᱠᱟᱱᱟᱭ, ᱥᱴᱮᱴ ᱪᱟᱢᱯᱤᱭᱟᱱᱚᱜ ᱠᱟᱱᱟᱭ, ᱚᱱᱟ ᱥᱟᱨᱴᱤᱯᱷᱤᱠᱮᱴ ᱠᱳᱱᱳ ᱠᱟᱡᱽ ᱵᱟᱠᱚ ᱞᱟᱜᱟᱜ ᱠᱟᱱ ᱛᱟᱠᱚᱣᱟ᱾ ᱮᱴᱟᱜ ᱨᱮᱫᱚ ᱩᱱᱠᱩ ᱥᱯᱳᱨᱴᱥᱢᱮᱱ ᱪᱟᱹᱠᱨᱤ ᱠᱷᱮᱛᱨᱮ, ᱵᱤᱵᱷᱤᱱᱱᱚ ᱠᱷᱮᱛᱨᱮ ᱚᱱᱠᱟ ᱥᱩᱡᱳᱜᱽ ᱠᱚ ᱧᱟᱢᱟ᱾ ᱢᱮᱱᱠᱷᱟᱱ ᱱᱩᱠᱩ ᱫᱚ ᱱᱤᱛᱚᱜ ᱥᱚᱨᱠᱟᱨᱮ ᱪᱟᱞᱟᱣ ᱠᱟᱫᱟ ᱥᱤᱞᱯᱤ ᱵᱷᱟᱛᱟ ᱢᱤᱫᱴᱟᱝ ᱥᱠᱤᱢ᱾ ᱛᱚ ᱱᱩᱭ ᱢᱤᱫᱴᱟᱝ ᱥᱴᱮᱴ ᱪᱟᱢᱯᱤᱭᱟᱱ ᱱᱟᱭ, ᱰᱤᱥᱴᱨᱤᱠᱴ ᱪᱟᱢᱯᱤᱭᱟᱱ ᱱᱟᱭ, ᱩᱱᱤ ᱚᱱᱟ ᱩᱫᱩᱜ ᱠᱟᱛᱮ ᱵᱷᱟᱛᱟ ᱵᱟᱭ ᱧᱟᱢ ᱮᱫᱟ, ᱛᱟᱦᱚᱞᱮ ᱱᱤᱭᱟᱹ ᱫᱚ ᱪᱮᱫ ᱵᱮᱠᱟᱨ ᱜᱮᱭᱟ? ᱛᱚ ᱱᱚᱣᱟ ᱥᱚᱨᱠᱟᱨ ᱱᱤᱭᱟᱹ ᱨᱮᱱᱟᱜ ᱵᱷᱮᱞᱩ ᱮᱢᱟᱜ ᱢᱟ, ᱱᱚᱣᱟ ᱞᱟᱹᱜᱤᱫ ᱦᱚᱸ ᱰᱤᱢᱟᱱᱰ ᱡᱟᱛᱮ ᱛᱟᱦᱮᱱ ᱢᱟ᱾ ᱛᱚ ᱱᱚᱣᱟ ᱠᱮ ᱵᱟᱫ ST certificate lamp ᱢᱟᱫᱽᱫᱷᱚᱢ ᱛᱮ ᱟᱹᱫᱤᱵᱟᱹᱥᱤ ᱠᱚ ᱡᱟᱛᱮ ᱠᱚ ᱧᱟᱢ ᱢᱟ, ᱱᱚᱣᱟ ᱨᱮᱱᱟᱜ ᱠᱟᱹᱢᱤᱭ ᱥᱟᱵ ᱠᱟᱫᱟ, ᱡᱟᱛᱮ ᱟᱹᱫᱤᱵᱟᱹᱥᱤ ᱡᱚᱛᱚ ᱦᱚᱲ ST certificate ᱠᱚ ᱧᱟᱢ ᱢᱟ᱾ ᱢᱮᱱᱫᱟᱹᱧ ᱴᱷᱤᱠ ᱜᱮᱭᱟ, ST certificate ᱠᱚ ᱧᱟᱢᱟ᱾ ᱛᱚ ᱟᱹᱫᱤᱵᱟᱹᱥᱤᱭᱟᱜ ST certificate ᱞᱟᱹᱜᱤᱫ ᱡᱩᱫᱤ ᱥᱯᱮᱥᱟᱞ ᱵᱷᱟᱵᱽᱛᱮ ᱞᱮᱢᱯᱥ ᱮ ᱠᱟᱹᱢᱤᱭᱮᱫᱟ, ᱛᱚ ᱵᱟᱡᱟᱨ ᱨᱮ ᱛᱚ ᱟᱹᱰᱤᱜᱟᱱ ᱯᱷᱮᱠ ST ᱵᱮᱱᱟᱣ ᱮᱱᱟ᱾ ᱡᱮᱦᱮᱛᱩ ᱟᱹᱫᱤᱵᱟᱹᱥᱤ ᱞᱟᱹᱜᱤᱫ ᱠᱟᱹᱢᱤ ᱠᱟᱱᱟ, ᱛᱚ ᱚᱱᱟ ᱯᱷᱮᱠ ST ᱵᱮᱱᱟᱜ ᱠᱟᱱᱟ, ᱪᱮᱫᱟᱜ ᱵᱮᱱᱟᱜ ᱠᱟᱱᱟ, ᱥᱮ ᱚᱱᱟ ᱨᱮᱱᱟᱜ ᱯᱨᱚᱛᱤᱨᱳᱫᱷ ᱞᱟᱹᱜᱤᱫ ᱮᱠᱥᱮᱱ ᱪᱮᱫᱟᱜ ᱵᱟᱭ ᱦᱟᱛᱟᱣ ᱮᱫᱟ? ᱱᱚᱣᱟ ᱵᱮᱱᱟᱣ ᱞᱮᱠᱷᱟᱡ ᱜᱮ ᱦᱩᱭᱩᱜᱼᱟ? ᱡᱟᱦᱟᱸ ᱰᱩᱯᱞᱤᱠᱮᱴ ᱠᱚ ᱵᱮᱱᱟᱣ ᱮᱫᱟ, ᱚᱱᱟ ᱞᱟᱹᱜᱤᱫ ᱦᱚᱸᱛᱚ ᱱᱚᱸᱰᱮ ᱠᱷᱚᱱ ᱰᱤᱢᱟᱱᱰ ᱨᱟᱠᱟᱵ ᱦᱩᱭᱩᱜᱼᱟ᱾ ᱛᱚ ᱚᱱᱟ ᱦᱚᱸ ᱵᱟᱲᱟᱭ ᱦᱚᱪᱚ ᱦᱩᱭᱱᱟ᱾ ᱛᱚ ᱱᱤᱭᱟᱹ ᱠᱚ ᱫᱟᱹᱵᱤ ᱫᱟᱣᱟ ᱟᱛᱮᱫ ᱯᱩᱨᱟᱹ ᱛᱤᱦᱤᱧ ᱯᱩᱨᱩᱞᱤᱭᱟᱹ ᱡᱮᱞᱟ ᱨᱮᱱᱟᱜ ᱠᱟᱥᱤᱯᱩᱨ, ᱦᱩᱲᱟ, ᱯᱩᱧᱪᱟ, ᱨᱚᱜᱷᱩᱱᱟᱛᱷᱯᱩᱨ, ᱯᱟᱲᱟ, ᱥᱟᱛᱩᱲᱤ, ᱱᱤᱛᱩᱲᱤᱭᱟ, ᱢᱟᱱᱵᱟᱡᱟᱨ, ᱵᱚᱨᱟᱵᱟᱡᱟᱨ, ᱵᱟᱱᱫᱳᱣᱟᱱ, ᱡᱷᱟᱞᱫᱟ, ᱡᱚᱭᱯᱩᱨ, ᱢᱟᱱᱮ 19ᱴᱤ, 23ᱴᱤ ᱞᱮᱢᱯᱥ ᱨᱮᱱ ᱱᱚᱰᱮ ᱠᱚ ᱯᱟᱨᱴᱤᱥᱤᱯᱮᱴ ᱞᱮᱫᱟ᱾ ᱟᱨ ᱟᱹᱰᱤᱜᱟᱱ ᱥᱟᱢᱟᱡᱤᱠ ᱥᱚᱝᱜᱚᱴᱷᱚᱱ ᱥᱟᱶᱛᱮ ᱟᱹᱰᱤᱜᱟᱱ ᱨᱟᱡᱽᱱᱤᱛᱤᱠ ᱥᱚᱝᱜᱚᱴᱷᱚᱱ ᱨᱮᱱ ᱱᱮᱛᱟ ᱠᱚᱦᱚᱸ ᱠᱚ ᱛᱟᱦᱮᱸ ᱠᱟᱱᱟ᱾ ᱟᱨ ᱟᱹᱰᱤ ᱱᱟᱭ ᱱᱟᱯᱟᱭ ᱛᱮ ᱱᱤᱭᱟᱹ ᱰᱤᱢᱟᱱᱰ ᱮᱢ ᱦᱩᱭᱱᱟ᱾ ᱟᱨ ᱱᱤᱭᱟᱹ ᱜᱮ ᱣᱟᱨᱱᱤᱝ ᱦᱩᱭᱱᱟ ᱡᱮ ᱟᱹᱫᱤᱵᱟᱹᱥᱤ ᱠᱚ ᱪᱮᱛᱟᱱ ᱨᱮ ᱱᱚᱜᱼᱚᱭ ᱚᱱᱟ ᱚᱛᱛᱟᱪᱟᱨ, ᱱᱚᱣᱟ ᱫᱚ ᱵᱚᱨᱫᱟᱥᱛᱚ ᱞᱮᱠ ᱵᱟᱝ ᱠᱟᱱᱟ᱾ ᱠᱟᱨᱚᱱ ᱱᱚᱣᱟ ᱯᱚᱥᱪᱤᱢᱟᱧᱪᱚᱞ ᱩᱱᱱᱚᱭᱚᱱ ᱯᱚᱨᱥᱚᱫ ᱟᱹᱫᱤᱵᱟᱹᱥᱤ ᱠᱚ ᱞᱟᱹᱜᱤᱫ ᱥᱯᱮᱥᱟᱞ ᱢᱤᱫᱴᱟᱝ ᱡᱳᱱ ᱱᱚᱣᱟ ᱵᱮᱱᱟᱣ ᱞᱮᱱᱟ, ᱡᱟᱛᱮ ᱟᱹᱫᱤᱵᱟᱹᱥᱤ ᱠᱚ ᱞᱟᱹᱜᱤᱫ ᱟᱞᱟᱫᱟ ᱵᱷᱟᱵᱽᱛᱮ ᱱᱚᱰᱮ ᱡᱟᱛᱮ ᱵᱮᱵᱚᱥᱛᱷᱟ ᱛᱟᱦᱮᱱ ᱢᱟ᱾ ᱟᱨ ᱱᱚᱣᱟ ᱨᱮ ᱱᱚᱰᱮᱱᱤᱡ ᱰᱤᱮᱢ ᱢᱤᱫᱴᱟᱝ ᱠᱟᱱᱟᱭ ᱚᱱᱟ ᱠᱚᱢᱤᱴᱤ, ᱚᱱᱟ ᱥᱟᱶᱛᱮ ᱱᱚᱰᱮᱱᱤᱡ ᱟᱹᱫᱤᱵᱟᱹᱥᱤ ᱩᱱᱱᱚᱭᱚᱱ ᱢᱚᱱᱛᱨᱤ ᱥᱚᱱᱫᱷᱟᱨᱟᱱᱤ ᱴᱩᱰᱩ, ᱢᱚᱱᱛᱨᱤ ᱨᱟᱡᱤᱵ ᱞᱳᱪᱚᱱ ᱥᱚᱨᱮᱱ, ᱛᱚ ᱱᱩᱠᱩ ᱛᱟᱦᱮᱱ ᱠᱟᱛᱮ ᱱᱚᱝᱠᱟ ᱪᱮᱫᱟᱜ ᱦᱩᱭᱩᱜ ᱠᱟᱱᱟ? ᱚᱱᱟ ᱦᱚᱸ ᱵᱟᱲᱟᱭ ᱦᱚᱪᱚ ᱦᱩᱭᱱᱟ ᱡᱮ ᱱᱩᱠᱩ ᱛᱟᱦᱮᱸ ᱠᱟᱛᱮ ᱱᱚᱝᱠᱟᱱᱟᱜ ᱪᱮᱫᱟᱜ ᱦᱩᱭᱩᱜᱼᱟ? ᱟᱯᱮ ᱟᱫᱷᱤᱠᱟᱨᱤᱠ ᱪᱮᱫ ᱯᱮ ᱪᱮᱠᱟᱭᱮᱫᱟ? ᱟᱢ ᱟᱨᱮᱢ ᱪᱮᱫ ᱮᱢ ᱪᱮᱠᱟᱭᱮᱫᱟ? ᱱᱩᱠᱩ ᱱᱚᱰᱮ ᱢᱮᱱᱟᱜ ᱠᱚᱣᱟ, ᱱᱩᱠᱩ ᱴᱷᱮᱱ ᱪᱮᱫᱟᱜ ᱵᱟᱢ ᱯᱨᱚᱴᱮᱥᱴ ᱮᱫᱟ? ᱱᱚᱣᱟ ᱠᱚ ᱜᱟᱹᱯᱞᱟᱹᱛᱤ ᱛᱟᱦᱮᱱ ᱠᱷᱟᱡ ᱤᱢᱤᱰᱤᱭᱮᱴ ᱱᱚᱣᱟ ᱠᱚ ᱧᱮᱞ ᱦᱩᱭᱩᱜ ᱢᱟ, ᱵᱟᱠᱷᱟᱱ ᱟᱢ ᱦᱚᱸ ᱵᱟᱞᱮ ᱟᱲᱟᱜ ᱢᱮᱭᱟ, ᱩᱱᱠᱩ ᱦᱚᱸ ᱵᱟᱞᱮ ᱟᱲᱟᱜ ᱠᱚᱣᱟ, ᱟᱨ ᱞᱟᱛᱟᱨ ᱨᱮ ᱚᱠᱚᱭ ᱠᱟᱹᱢᱤᱭᱮᱫᱟ ᱩᱱᱤ ᱦᱚᱸ ᱵᱟᱞᱮ ᱟᱲᱟᱜ, ᱟᱨ ᱡᱟᱦᱟᱸᱭ ᱟᱹᱫᱤᱵᱟᱹᱥᱤ ᱞᱟᱹᱜᱤᱫ ᱠᱟᱹᱢᱤ ᱠᱟᱱᱟ ᱩᱱᱤ ᱦᱚᱸ ᱵᱟᱞᱮ ᱟᱲᱟᱜᱮᱭᱟ᱾ ᱚᱱᱟ ᱞᱟᱹᱜᱤᱫ ᱵᱨᱤᱦᱚᱛᱛᱚᱨ ᱟᱱᱫᱳᱞᱚᱱ ᱛᱮᱞᱮ ᱵᱟᱫᱽᱫᱷᱚᱜᱼᱟ᱾ ᱴᱷᱤᱠ ᱦᱩᱭᱩᱜ ᱢᱟ, ᱟᱞᱮ ᱦᱚᱸ ᱴᱷᱤᱠ, ᱟᱞᱮ ᱪᱮᱛᱟᱱ ᱨᱮ ᱜᱟᱫᱫᱟᱨᱤ ᱥᱮ ᱚᱱᱱᱟᱭ ᱚᱛᱛᱟᱪᱟᱨ ᱦᱩᱭᱩᱜᱼᱟ, ᱵᱟᱞᱮ ᱵᱟᱛᱟᱣᱟ᱾ ᱛᱚ ᱱᱤᱭᱟᱹ ᱜᱮ ᱵᱟᱲᱟᱭ ᱦᱚᱪᱚ ᱦᱩᱭᱱᱟ᱾ ᱛᱚ ᱱᱤᱭᱟᱹ ᱞᱟᱹᱜᱤᱫ ᱟᱞᱮ 1 ᱢᱟᱥ ᱢᱚᱫᱽᱫᱷᱮ ᱡᱩᱫᱤ ᱱᱤᱭᱟᱹ ᱨᱮᱱᱟᱜ ᱠᱨᱤᱭᱟᱠᱚᱞᱟᱯ ᱴᱷᱤᱠ ᱵᱟᱞᱮ ᱧᱟᱢᱟ, ᱵᱨᱤᱦᱚᱛᱛᱚᱨ ᱟᱱᱫᱳᱞᱚᱱ ᱛᱮᱞᱮ ᱵᱟᱫᱽᱫᱷᱚᱜᱼᱟ᱾ ᱱᱤᱱᱟᱹᱜ ᱴᱩᱠᱩ᱾ ᱟᱪᱪᱷᱟ ᱜᱚᱢᱠᱮ, ᱱᱩᱭ ᱟᱹᱫᱤᱵᱟᱹᱥᱤ ᱚᱫᱷᱤᱠᱟᱨ ᱨᱚᱠᱠᱷᱟ ᱢᱚᱧᱪᱚ ᱟᱨ ᱪᱮᱫ ᱪᱮᱫ ᱱᱚᱝᱠᱟᱱᱟᱜ ᱠᱟᱹᱢᱤ ᱠᱚᱭ ᱥᱟᱵ ᱫᱟᱲᱮᱭᱟᱜᱼᱟ ᱢᱟᱨᱟᱝ ᱠᱤᱪᱷᱩ? ᱟᱹᱫᱤᱵᱟᱹᱥᱤ ᱚᱫᱷᱤᱠᱟᱨ ᱨᱚᱠᱠᱷᱟ ᱢᱚᱧᱪᱚ ᱫᱚ ᱱᱤᱭᱟᱹ ᱦᱚᱛᱮ ᱛᱮᱜᱮ ᱢᱤᱫᱴᱟᱝ ᱵᱮᱱᱟᱣ ᱞᱟᱹᱠᱛᱤ ᱯᱟᱲᱟᱣ ᱮᱱᱟ᱾ ᱱᱤᱛ ᱟᱹᱫᱤᱵᱟᱹᱥᱤ ᱠᱚᱣᱟᱜ ᱟᱹᱰᱤ ᱞᱮᱠᱟᱱᱟᱜ ᱯᱨᱚᱵᱞᱮᱢ, ᱦᱟᱥᱟ ᱨᱮᱱᱟᱜ, ᱵᱷᱟᱥᱟ ᱨᱮᱱᱟᱜ, ᱫᱷᱚᱨᱚᱢ ᱨᱮᱱᱟᱜ, ᱥᱚᱥᱟᱥᱚᱱ ᱢᱟᱹᱡᱷᱤ ᱯᱟᱨᱜᱟᱱᱟ ᱵᱮᱵᱚᱥᱛᱷᱟ ᱨᱮᱱᱟᱜ, ᱟᱵᱚᱣᱟᱜ ᱪᱟᱹᱠᱨᱤ ᱱᱚᱠᱨᱤ, ᱥᱟᱶᱛᱮ ᱱᱚᱜᱼᱚ ᱱᱚᱝᱠᱟᱱᱟᱜ ᱥᱳᱥᱚᱱ ᱵᱚᱧᱪᱚᱱᱟ, ᱟᱵᱚᱣᱟᱜ ᱯᱷᱮᱠ ᱮᱥᱴᱤ, ᱟᱵᱚᱣᱟᱜ ᱡᱟᱦᱟᱸ ᱯᱷᱚᱨᱮᱥᱴ ᱨᱟᱭᱤᱴ ᱮᱠᱴ ᱥᱮ ᱥᱤᱮᱱᱴᱤ ᱮᱥᱯᱤᱴᱤ ᱮᱠᱴ, ᱱᱚᱣᱟ ᱠᱚ ᱡᱟᱦᱟᱸ ᱨᱮᱜᱮ ᱵᱚᱧᱪᱤᱛᱚ ᱟᱠᱚ ᱚᱸᱰᱮ, ᱥᱟᱶ ᱥᱟᱶᱛᱮ ᱮᱴᱟᱜ ᱡᱟᱦᱟᱸ ᱞᱮᱠᱟᱱᱟᱜ ᱜᱮ ᱡᱚᱛᱚᱣᱟᱜ ᱨᱮᱜᱮ ᱜᱚᱲᱚ ᱞᱟᱹᱜᱤᱫ ᱛᱮ ᱱᱚᱣᱟ ᱵᱮᱱᱟᱣ ᱦᱩᱭ ᱟᱠᱟᱱᱟ᱾ ᱠᱟᱨᱚᱱ ᱧᱮᱞ ᱮᱱᱟ, ᱟᱹᱰᱤᱜᱟᱱ ᱱᱚᱝᱠᱟᱱᱟᱜ ᱥᱚᱝᱜᱚᱴᱷᱚᱱ ᱢᱮᱱᱟᱜᱼᱟ᱾ ᱱᱩᱠᱩ ᱥᱚᱝᱜᱚᱴᱷᱚᱱ ᱠᱚ ᱧᱮᱞ ᱮᱫᱟ ᱪᱮᱫ? ᱠᱟᱞᱟᱨ, ᱠᱟᱞᱟᱨᱮ ᱧᱮᱞ ᱮᱫᱟ᱾ ᱱᱩᱭ ᱠᱟᱞᱟᱨ, ᱦᱟᱹᱱᱤ ᱠᱟᱞᱟᱨ, ᱱᱩᱭ ᱥᱚᱸᱜᱮ ᱦᱟᱹᱱᱤ ᱥᱚᱸᱜᱮ ᱵᱟᱭ ᱯᱚᱴᱟᱜ ᱠᱟᱱᱟ᱾ ᱚᱱᱟ ᱞᱮᱠᱟᱛᱮ ᱱᱤᱛ ᱱᱤᱭᱟᱹ ᱫᱚ ᱢᱮᱱᱠᱷᱟᱱ ᱡᱟᱦᱟᱸ ᱴᱷᱮᱡ ᱜᱮ ᱡᱟᱦᱟᱸᱭ ᱟᱹᱫᱤᱵᱟᱹᱥᱤ ᱟᱵᱚᱨᱮᱱ ᱠᱟᱱᱟᱭ, ᱩᱱᱤ ᱪᱮᱛᱟᱱ ᱨᱮ ᱡᱩᱫᱤ ᱚᱱᱟ ᱚᱛᱛᱟᱪᱟᱨ ᱦᱩᱭᱩᱜ ᱠᱟᱱᱟ, ᱚᱱᱟ ᱜᱚᱲᱚ ᱞᱟᱹᱜᱤᱫ ᱱᱩᱭ ᱟᱹᱫᱤᱵᱟᱹᱥᱤ ᱚᱫᱷᱤᱠᱟᱨ ᱨᱚᱠᱠᱷᱟ ᱢᱚᱧᱪᱚ ᱢᱮᱱᱟᱭᱟ, ᱛᱟᱦᱮᱱᱟᱭ ᱟᱨ ᱠᱟᱹᱢᱤᱭᱟ ᱟᱨ ᱜᱚᱲᱚᱣᱟᱭᱟᱭ᱾ ᱛᱚ ᱡᱟᱭᱦᱳᱠ, ᱟᱹᱰᱤ ᱟᱭᱢᱟ ᱥᱟᱨᱦᱟᱣ ᱟᱨ ᱡᱚᱦᱟᱨᱤᱧ ᱪᱟᱞᱟᱭᱟ᱾ ᱛᱮᱦᱮᱧ ᱡᱟᱦᱟᱸᱭ ᱯᱨᱮᱥᱤᱰᱮᱱᱴ ᱟᱜ ᱠᱟᱛᱷᱟ ᱵᱚᱱ ᱟᱸᱡᱚᱢ ᱠᱮᱜᱼᱟ ᱱᱚᱣᱟ ᱟᱹᱫᱤᱵᱟᱹᱥᱤ ᱚᱫᱷᱤᱠᱟᱨ ᱨᱚᱠᱠᱷᱟ ᱢᱚᱧᱪᱚ ᱨᱮᱱ᱾ ᱟᱪᱪᱷᱟ ᱜᱚᱢᱠᱮ, ᱢᱟᱥᱮ ᱛᱮᱦᱮᱧᱟᱜ ᱡᱟᱦᱟᱸ ᱠᱟᱹᱢᱤ ᱦᱚᱨᱟ ᱤᱫᱤ ᱠᱟᱛᱮ ᱟᱵᱮᱱ ᱢᱤᱫ ᱵᱟᱨ ᱠᱟᱛᱷᱟ ᱵᱮᱱ ᱥᱚᱫᱚᱨᱟ? ᱛᱮᱦᱮᱧ ᱫᱚ ᱡᱟᱦᱟᱸ RM regional manager, TDCC, ᱱᱩᱭ ᱴᱷᱮᱱ ᱡᱟᱦᱟᱸ ᱢᱮᱢᱳᱨᱮᱱᱰᱟᱢ ᱪᱟᱞ ᱦᱩᱭᱱᱟ, ᱱᱚᱣᱟ ᱫᱚ ᱩᱨᱫᱷᱚᱛᱚᱱᱚ ᱠᱚᱨᱛᱨᱤᱯᱚᱠᱠᱷᱚ ᱴᱷᱮᱱ, ᱰᱤᱨᱮᱠᱴᱚᱨ ᱢᱮᱱᱮᱡᱟᱨ ᱴᱷᱮᱱ ᱪᱟᱞ ᱦᱩᱭᱱᱟ, ᱳᱭᱮᱥᱴ ᱵᱮᱝᱜᱚᱞ᱾ ᱟᱨ ᱱᱚᱣᱟ ᱤᱫᱤ ᱠᱟᱛᱮ ᱫᱚ ᱛᱮᱦᱮᱧ ᱟᱹᱫᱤᱵᱟᱹᱥᱤ ᱥᱮᱸᱜᱮᱞ ᱚᱵᱷᱤᱡᱟᱱ ᱦᱚᱸ ᱡᱮᱛᱮ ᱞᱮᱠᱟᱱᱟᱜ ᱠᱟᱹᱢᱤ ᱠᱟᱱᱟ, ᱦᱟᱥᱟ, ᱵᱷᱟᱥᱟ, ᱡᱟᱹᱛᱤ, ᱫᱷᱚᱨᱚᱢ, ᱤᱡᱽᱡᱚᱛ, ᱟᱵᱟᱫᱤ, ᱨᱳᱡᱽᱜᱟᱨ, ᱪᱟᱥᱵᱟᱥ ᱮᱢᱟᱱ ᱨᱮᱱᱟᱜ ᱥᱟᱞᱠᱷᱟᱱ ᱢᱩᱨᱢᱩ, ᱫᱤᱥᱚᱢ ᱜᱚᱢᱠᱮ ᱥᱟᱞᱠᱷᱟᱱ ᱢᱩᱨᱢᱩᱣᱟᱜ ᱱᱮᱛᱨᱤᱛᱵ ᱛᱮ᱾ ᱟᱫᱚ ᱛᱮᱦᱮᱧ ᱟᱹᱫᱤᱵᱟᱹᱥᱤ ᱠᱚᱠᱚ ᱵᱚᱧᱪᱤᱛᱚᱜ ᱠᱟᱱᱟ, ᱚᱱᱟ ᱡᱟᱞᱟᱛᱮ ᱛᱮᱦᱮᱧ ᱟᱹᱫᱤᱵᱟᱹᱥᱤ ᱥᱮᱸᱜᱮᱞ ᱚᱵᱷᱤᱡᱟᱱ ᱯᱩᱨᱩᱞᱤᱭᱟᱹ ᱡᱮᱞᱟ ᱥᱚᱵᱷᱟᱯᱚᱛᱤ ᱞᱮᱠᱟᱛᱮ ᱟᱹᱞᱤᱧ ᱦᱚᱸᱞᱤᱧ ᱥᱮᱴᱮᱨ ᱞᱮᱱᱟ᱾ ᱟᱨ ᱡᱟᱛᱮ ᱟᱹᱫᱤᱵᱟᱹᱥᱤ ᱠᱚ ᱱᱮᱭᱟᱭ ᱟᱨ ᱥᱩᱨᱚᱠᱠᱷᱟ ᱠᱚ ᱧᱟᱢ ᱢᱟ, ᱱᱚᱣᱟ ᱜᱮ ᱟᱹᱫᱤᱵᱟᱹᱥᱤ ᱥᱮᱸᱜᱮᱞ ᱚᱵᱷᱤᱡᱟᱱ ᱨᱮᱭᱟᱜ ᱢᱩᱞ ᱢᱩᱫᱽᱫᱟ ᱠᱟᱱᱟ᱾ ᱟᱨ ᱚᱱᱟ ᱞᱮᱠᱟ ᱛᱮᱜᱮ ᱛᱮᱦᱮᱧ ᱟᱹᱞᱤᱧ ᱦᱚᱸ ᱥᱮᱴᱮᱨ ᱞᱤᱧ ᱛᱟᱦᱮᱸ ᱠᱟᱱᱟ ᱡᱮ ᱱᱚᱣᱟ ᱟᱹᱫᱤᱵᱟᱹᱥᱤ ᱚᱫᱷᱤᱠᱟᱨ ᱨᱚᱠᱠᱷᱟ ᱢᱚᱧᱪ ᱥᱟᱶᱛᱮ ᱟᱹᱫᱤᱵᱟᱹᱥᱤ ᱥᱮᱸᱜᱮᱞ ᱚᱵᱷᱤᱡᱟᱱ ᱦᱚᱸ ᱱᱚᱣᱟ ᱨᱮ ᱜᱚᱲᱚᱭ ᱛᱟᱦᱮᱸ ᱠᱟᱱᱟ᱾ ᱫᱚᱥᱟᱨ ᱫᱚ ᱦᱩᱭᱩᱜ ᱠᱟᱱᱟ, ᱛᱮᱦᱮᱧ ᱥᱟᱠᱟᱢ ᱦᱮᱡ ᱠᱷᱚᱱᱟᱜ ᱮᱦᱚᱵ ᱠᱟᱛᱮ, ᱢᱮᱨᱚᱢ, ᱰᱟᱝᱨᱤ ᱠᱷᱚᱱᱟᱜ ᱮᱦᱚᱵ ᱠᱟᱛᱮ ᱡᱟᱦᱟᱸ ᱠᱚ ᱥᱠᱤᱢ ᱟᱵᱚ ᱥᱚᱨᱠᱟᱨᱮ ᱢᱚᱧᱡᱩᱨᱤᱭᱮᱫᱟ, ᱟᱨ ᱱᱚᱣᱟ ᱠᱚ ᱴᱷᱤᱠ ᱴᱷᱟᱠ ᱵᱟᱭ ᱞᱟᱹᱜᱩᱜ ᱠᱟᱱᱟ᱾ ᱟᱨ ᱚᱱᱟ ᱠᱟᱨᱚᱱ ᱛᱮᱜᱮ ᱛᱮᱦᱮᱧ ᱫᱚ ᱨᱤᱡᱤᱭᱚᱱᱟᱞ ᱢᱮᱱᱮᱡᱟᱨ ᱴᱷᱮᱡ ᱢᱮᱢᱳᱨᱮᱱᱰᱟᱢ ᱫᱚ ᱪᱟᱞ ᱦᱩᱭᱱᱟ ᱡᱮ ᱡᱟᱛᱮ ᱟᱹᱫᱤᱵᱟᱹᱥᱤ ᱠᱚ ᱡᱟᱦᱟᱸ ᱚᱫᱷᱤᱠᱟᱨ ᱠᱚ ᱧᱟᱢᱮᱜᱼᱟ, ᱥᱚᱨᱠᱟᱨᱤ ᱚᱫᱷᱤᱠᱟᱨ, ᱱᱚᱣᱟ ᱠᱚ ᱡᱟᱛᱮ ᱠᱚ ᱧᱟᱢ ᱢᱟ, ᱟᱨ ᱧᱟᱢ ᱠᱟᱛᱮ ᱡᱟᱛᱮ ᱩᱱᱠᱩᱣᱟᱜ ᱥᱩᱡᱳᱜᱽ ᱥᱩᱵᱤᱫᱷᱟ ᱠᱷᱚᱱᱟᱜ ᱟᱞᱚ ᱠᱚ ᱵᱚᱧᱪᱤᱛᱚᱜ ᱢᱟ, ᱱᱚᱣᱟ ᱚᱫᱷᱤᱠᱟᱨ ᱮᱠᱫᱚᱢ ᱫᱚᱨᱠᱟᱨ ᱢᱮᱱᱟᱜᱼᱟ᱾ ᱟᱨ ᱟᱹᱫᱤᱵᱟᱹᱥᱤ ᱠᱚ ᱡᱩᱢᱤᱫ ᱠᱟᱛᱮ ᱱᱚᱣᱟ ᱠᱚ ᱦᱟᱛᱟᱣ ᱦᱩᱭᱩᱜᱼᱟ᱾ ᱟᱨ ᱫᱤᱥᱚᱢ ᱨᱮ ᱟᱵᱚ ᱟᱹᱰᱤᱜᱟᱱ ᱵᱮᱯᱮᱜᱮ ᱥᱚᱝᱜᱚᱴᱷᱚᱱ ᱢᱮᱱᱟᱜ ᱟᱠᱟᱫ ᱜᱮᱭᱟ, ᱢᱮᱱᱠᱷᱟᱱ ᱵᱚᱨᱛᱚᱢᱟᱱ ᱡᱟᱦᱟᱸ ᱯᱚᱨᱤᱥᱛᱷᱤᱛᱤ ᱢᱮᱱᱟᱜᱼᱟ, ᱡᱮ ᱫᱤᱱ ᱜᱮᱵᱚᱱ ᱛᱟᱯᱟᱢᱟ, ᱫᱤᱱ ᱜᱮᱵᱚᱱ ᱠᱷᱟᱹᱯᱟᱹᱨᱤᱜᱼᱟ, ᱫᱤᱱ ᱜᱮᱵᱚ ᱵᱤᱪᱷᱲᱟᱣ ᱨᱮᱜᱮ ᱵᱚ ᱛᱟᱦᱮᱱᱟ, ᱢᱟᱱᱮ ᱥᱟᱺᱜᱤᱧ ᱥᱟᱺᱜᱤᱧ ᱜᱮᱵᱚ ᱛᱟᱦᱮᱱ ᱠᱷᱟᱱ ᱟᱨ ᱵᱟᱵᱚ ᱡᱩᱢᱤᱫ ᱞᱮᱱᱠᱷᱟᱱ ᱟᱹᱰᱤ ᱢᱩᱥᱠᱤᱞ ᱜᱮᱭᱟ᱾ ᱛᱮᱦᱮᱧ ᱫᱚ ᱟᱹᱫᱤᱵᱟᱹᱥᱤ ᱨᱮ ᱟᱹᱰᱤᱜᱟᱱ ᱚᱫᱷᱤᱠᱟᱨ ᱟᱵᱚ ᱵᱟᱵᱚ ᱧᱟᱢ ᱠᱟᱜᱼᱟ᱾ ᱟᱨ ᱱᱚᱣᱟ ᱧᱟᱢᱚᱜ ᱞᱟᱹᱜᱤᱫ ᱛᱮ ᱥᱟᱱᱟᱢ ᱦᱚᱲ ᱴᱷᱮᱱ ᱱᱮᱦᱚᱨ ᱟᱨᱫᱟᱥ ᱛᱟᱦᱮᱱ ᱠᱟᱱᱟ ᱡᱮ ᱛᱮᱦᱮᱧ ᱫᱮᱞᱟ ᱵᱚᱱ ᱢᱤᱫ ᱦᱚᱲ ᱛᱮᱵᱚ ᱛᱟᱲᱟᱢᱟ, ᱢᱤᱫ ᱞᱮᱠᱟ ᱵᱚ ᱨᱤᱛᱤ ᱱᱤᱛᱤ ᱛᱮᱵᱚ ᱛᱟᱲᱟᱢᱟ, ᱢᱤᱫ ᱞᱮᱠᱟ ᱱᱮᱭᱟᱭ ᱟᱵᱚ ᱥᱩᱨᱚᱠᱠᱷᱟ ᱟᱨ ᱱᱮᱭᱟᱭ ᱚᱫᱷᱤᱠᱟᱨ ᱞᱟᱹᱜᱤᱫ ᱟᱵᱚ ᱡᱚᱛᱚ ᱦᱚᱲ ᱡᱩᱢᱤᱫᱚᱜ ᱫᱚᱨᱠᱟᱨ ᱢᱮᱱᱟᱜᱼᱟ᱾ ᱱᱤᱭᱟᱹ ᱜᱮᱞᱤᱧ ᱞᱟᱹᱭᱟ᱾ ᱛᱚ ᱡᱟᱭᱦᱳᱠ, ᱟᱭᱢᱟ ᱥᱟᱨᱦᱟᱣ᱾ ᱛᱚ ᱛᱮᱦᱮᱧ ᱡᱟᱦᱟᱸ ᱱᱚᱣᱟ ᱳᱭᱮᱥᱴ ᱵᱮᱝᱜᱚᱞ ᱨᱮᱱᱟᱜ ᱯᱩᱨᱩᱞᱤᱭᱟᱹ ᱰᱤᱥᱴᱨᱤᱠᱴ ᱨᱮᱱᱟᱜ ᱚᱱᱟ ᱯᱩᱨᱩᱞᱤᱭᱟᱹ ᱵᱟᱡᱟᱨ ᱨᱮᱜᱮ ᱱᱚᱣᱟ ᱨᱟᱜᱷᱚᱵᱽᱯᱩᱨ ᱢᱳᱲ ᱠᱷᱚᱱᱟᱜ ᱜᱳᱥᱟᱞᱟ ᱢᱳᱲ ᱦᱟᱹᱵᱤᱡ ᱡᱟᱦᱟᱸ ᱟᱹᱰᱤ ᱢᱟᱨᱟᱝ ᱟᱸᱫᱳᱲ ᱨᱟᱸᱜᱟᱣᱱᱟ, ᱡᱟᱦᱟᱸ ᱢᱤᱫᱴᱮᱱ ᱢᱤᱪᱷᱤᱞ ᱵᱚᱱ ᱧᱮᱞ ᱧᱟᱢ ᱠᱮᱜᱼᱟ, ᱟᱹᱫᱤᱵᱟᱹᱥᱤ ᱠᱚᱣᱟᱜ ᱦᱚᱠ ᱟᱹᱭᱫᱟᱹᱨ ᱠᱷᱚᱱᱟᱜ ᱵᱚᱧᱪᱤᱛᱚᱜ ᱠᱟᱱᱟ ᱠᱚ, ᱡᱟᱦᱟᱸ ᱞᱮᱠᱟ ᱵᱷᱟᱵᱮ ᱟᱠᱚ ᱠᱚ ᱨᱚᱰᱚᱡ ᱠᱚᱪᱞᱚᱱ ᱠᱟᱱᱟ, ᱱᱚᱣᱟ ᱨᱮᱱᱟᱜ ᱥᱟᱱᱟᱢᱟᱜ ᱮᱡᱮᱱᱰᱟ ᱟᱵᱚᱨᱮᱱ ᱜᱚᱢᱠᱮᱭ ᱞᱟᱹᱭ ᱠᱮᱫ ᱛᱟᱵᱚᱱᱟ᱾ ᱟᱨ ᱱᱚᱰᱮ ᱡᱟᱦᱟᱸ ᱞᱮᱠᱟ ᱧᱮᱞᱚᱜ ᱠᱟᱱᱟ, ᱟᱹᱫᱤᱵᱟᱹᱥᱤ ᱥᱮᱸᱜᱮᱞ ᱚᱵᱷᱤᱡᱟᱱ ᱦᱚᱸ ᱱᱚᱣᱟ ᱨᱮ ᱡᱚᱯᱲᱟᱣ ᱢᱮᱱᱟᱭᱟ ᱢᱮᱱᱛᱮ, ᱟᱨ ᱟᱭᱢᱟ ᱜᱟᱱ ᱜᱟᱛᱮ ᱜᱟᱶᱛᱟ ᱥᱚᱝᱜᱚᱴᱷᱚᱱ, ᱥᱟᱢᱟᱡᱤᱠ ᱮᱱᱰ ᱨᱟᱡᱽᱱᱳᱭᱛᱤᱠ ᱥᱚᱝᱜᱚᱴᱷᱚᱱ ᱠᱚ ᱱᱚᱣᱟ ᱨᱮ ᱠᱩᱨᱩᱢᱩᱴᱩ ᱪᱷᱩᱴᱟᱹᱣ ᱨᱮ ᱢᱮᱱᱟᱜ ᱠᱚᱣᱟ ᱟᱹᱫᱤᱵᱟᱹᱥᱤ ᱠᱚ ᱵᱟᱧᱪᱟᱣ ᱠᱚ ᱞᱟᱹᱜᱤᱫ᱾ ᱛᱚ ᱢᱟ ᱮᱱᱠᱷᱟᱱ ᱛᱮᱦᱮᱧ ᱡᱟᱦᱟᱸ ᱛᱤᱱᱟᱹᱜ ᱱᱚᱣᱟ ᱨᱟᱸᱜᱟᱣᱱᱟ ᱡᱚᱢᱮᱞᱟᱭ ᱨᱮ ᱡᱟᱦᱟᱸ ᱛᱤᱱᱟᱹᱜ ᱥᱮᱞᱮᱫ ᱠᱚ ᱛᱟᱦᱮᱸ ᱠᱟᱱ ᱟᱨ ᱱᱩᱠᱩ ᱜᱚᱢᱠᱮ ᱠᱚᱣᱟᱜ ᱟᱹᱭᱩᱨ ᱛᱮ ᱡᱟᱦᱟᱸ ᱮᱡᱮᱱᱰᱟ ᱠᱚ ᱥᱟᱢᱟᱝ ᱠᱮᱫ, ᱥᱟᱱᱟᱢ ᱠᱚᱜᱮ ᱱᱚᱣᱟ ᱥᱟᱶᱛᱟ ᱮᱵᱷᱮᱱ ᱤᱭᱩᱴᱤᱭᱩᱵᱽ ᱪᱮᱱᱮᱞ ᱯᱟᱦᱴᱟ ᱥᱮᱱ ᱠᱷᱚᱱ ᱟᱹᱰᱤ ᱟᱭᱢᱟ ᱜᱩᱱ ᱢᱟᱱᱟᱣ ᱥᱟᱨᱦᱟᱣ ᱟᱨ ᱞᱟᱥᱟᱲᱦᱮᱫ ᱡᱚᱦᱟᱨᱤᱧ ᱪᱟᱞ ᱟᱠᱚ ᱠᱟᱱᱟ᱾ ᱟᱹᱫᱤᱵᱟᱹᱥᱤ ᱚᱫᱷᱤᱠᱟᱨ ᱨᱚᱠᱠᱷᱟ ᱢᱚᱧᱪᱚ ᱡᱟᱦᱟᱸ ᱵᱤᱠᱠᱷᱳᱵᱷ ᱥᱚᱢᱟᱵᱮᱥ, ᱨᱤᱡᱤᱭᱚᱱᱟᱞ ᱢᱮᱱᱮᱡᱟᱨ TDCC Purulia, ᱱᱚᱣᱟ ᱨᱮ ᱛᱮᱦᱮᱧ ᱟᱹᱫᱤᱵᱟᱹᱥᱤ ᱠᱚᱣᱟᱜ ᱫᱩᱠ ᱫᱚᱨᱚᱫ ᱥᱟᱵ ᱨᱟᱠᱟᱵ ᱞᱟᱹᱜᱤᱫ, ᱫᱤᱥᱚᱢ ᱦᱚᱲ ᱴᱷᱮᱱ ᱥᱚᱫᱚᱨ ᱞᱟᱹᱜᱤᱫ ᱛᱮ ᱛᱤᱦᱤᱧ ᱥᱟᱶᱛᱟ ᱮᱵᱷᱮᱱ ᱤᱭᱩᱴᱤᱭᱩᱵᱽ ᱪᱮᱱᱮᱞ ᱱᱚᱣᱟ ᱟᱹᱫᱤᱵᱟᱹᱥᱤ ᱚᱫᱷᱤᱠᱟᱨ ᱨᱚᱠᱠᱷᱟ ᱢᱚᱧᱪᱚ ᱯᱟᱦᱴᱟ ᱥᱮᱱ ᱠᱷᱚᱱ ᱟᱹᱰᱤ ᱟᱹᱰᱤ ᱥᱟᱨᱦᱟᱣ ᱟᱨ ᱡᱚᱦᱟᱨ ᱵᱟᱲᱟᱭ ᱦᱚᱪᱚ ᱦᱩᱭᱩᱜ ᱠᱟᱱᱟ᱾ ᱟᱨ ᱟᱹᱫᱤᱵᱟᱹᱥᱤ ᱡᱟᱛᱮ ᱠᱚ ᱱᱚᱣᱟ ᱚᱫᱷᱤᱠᱟᱨ ᱠᱚ ᱧᱟᱢ ᱨᱩᱣᱟᱹᱲ ᱢᱟ, ᱱᱚᱣᱟ ᱞᱟᱹᱜᱤᱫ ᱛᱮ ᱡᱮᱛᱮ ᱡᱟᱭᱜᱟ ᱨᱮ ᱡᱟᱛᱮ ᱱᱚᱣᱟ ᱦᱟᱭᱞᱟᱭᱤᱴ ᱦᱩᱭᱩᱜ ᱢᱟ ᱟᱨ ᱡᱮᱛᱮ ᱦᱚᱲ ᱠᱚ ᱵᱩᱡᱷᱟᱹᱣ ᱠᱟᱛᱮ ᱱᱚᱣᱟ ᱞᱟᱹᱜᱤᱫ ᱛᱮᱠᱚ ᱡᱩᱢᱤᱫᱚᱜ ᱢᱟ᱾ ᱥᱟᱱᱟᱢ ᱥᱚᱝᱜᱚᱴᱷᱚᱱ, ᱥᱟᱱᱟᱢ ᱵᱩᱫᱽᱫᱷᱤᱡᱤᱵᱤ, ᱥᱟᱱᱟᱢ ᱯᱟᱹᱴᱷᱩᱣᱟᱹ ᱠᱚ, ᱠᱟᱹᱢᱤᱭᱟᱹ ᱠᱚ, ᱪᱟᱹᱥᱤ ᱠᱚ, ᱥᱟᱱᱟᱢ ᱠᱚᱜᱮ ᱱᱚᱣᱟ ᱞᱟᱹᱜᱤᱫ ᱛᱮ ᱱᱚᱣᱟ ᱟᱹᱫᱤᱵᱟᱹᱥᱤ ᱚᱫᱷᱤᱠᱟᱨ ᱨᱚᱠᱠᱷᱟ ᱢᱚᱧᱪᱚ ᱯᱟᱦᱴᱟ ᱥᱮᱫ ᱠᱷᱚᱱ ᱱᱮᱦᱚᱨ ᱟᱨ ᱱᱮᱣᱛᱟ ᱛᱟᱦᱮᱸᱭᱮᱱᱟ᱾ ᱛᱚ ᱡᱚᱦᱟᱨ ᱜᱮ, ᱢᱟ ᱥᱟᱱᱟᱢ ᱠᱚ ᱡᱚᱦᱟᱨ᱾ ᱦᱚᱸ, ᱢᱟ ᱡᱚᱦᱟᱨ᱾